ᱛᱚᱵᱮ ᱪᱮᱫ ᱞᱮᱠᱟ ᱢᱮᱱᱟᱜ ᱯᱮᱭᱟ ᱵᱚᱭᱦᱟ ᱠᱚ? I hope ᱵᱮᱥ ᱨᱮᱜᱮ ᱯᱮ ᱛᱟᱦᱮᱸ ᱠᱚᱜᱼᱟ᱾ ᱛᱚᱵᱮ ᱥᱮᱛᱟᱜ ᱯᱟᱭᱟᱨ ᱤᱧ ᱯᱟᱥᱴᱟ ᱠᱷᱚᱱ ᱡᱚᱛᱚ ᱠᱚᱜᱮ ᱥᱟᱹᱜᱩᱱ ᱥᱮᱛᱟᱜ᱾ ᱛᱚ ᱧᱮᱞᱮᱫᱼᱟ ᱯᱮ ᱟᱨ ᱢᱤᱫᱴᱤᱡ ᱤᱵᱷᱮᱱᱴ ᱦᱮᱡ ᱟᱠᱟᱱᱟ, ᱚᱱᱟ ᱫᱚ ᱢᱤᱥᱴᱨᱤ ᱥᱚᱯ ᱠᱟᱱᱟ᱾ ᱦᱚᱞᱟ ᱪᱟᱞᱟᱣᱮᱱ ᱢᱤᱥᱴᱨᱤ ᱥᱚᱯ ᱨᱮ ᱚᱠᱚᱭ ᱠᱚ ᱡᱩᱫᱤ ᱪᱮᱫ ᱠᱚ ᱵᱟᱯᱮ ᱦᱟᱛᱟᱣ ᱫᱟᱲᱮ ᱟᱠᱟᱫᱼᱟ, ᱫᱩᱠ ᱟᱠᱟᱱᱟ ᱯᱮ, ᱱᱚᱣᱟ ᱨᱮᱯᱮ ᱦᱟᱛᱟᱣ ᱫᱟᱲᱮᱭᱟᱜᱼᱟ᱾ ᱟᱹᱰᱤ ᱢᱟᱨᱟᱝ ᱦᱟᱦᱟᱲᱟ ᱠᱟᱛᱷᱟ ᱫᱚ ᱱᱚᱣᱟ ᱠᱟᱱᱟ ᱡᱮ ᱜᱳᱞᱰ ᱨᱚᱭᱟᱞ ᱨᱮ ᱯᱮᱭᱟ ᱵᱚᱱᱰᱚᱞ ᱦᱮᱡ ᱥᱮᱴᱮᱨ ᱟᱠᱟᱱᱟ᱾ ᱱᱚᱜᱼᱚᱭ ᱧᱮᱞ ᱛᱟᱵᱚᱱ ᱯᱮ ᱚᱱᱟ ᱵᱚᱱᱰᱚᱞ ᱫᱚ, ᱱᱚᱜᱼᱚᱭ ᱛᱤᱱᱟᱹᱜ ᱪᱚᱨᱚᱠ ᱱᱟᱯᱟᱭ ᱜᱮ ᱧᱮᱞᱚᱜ ᱠᱟᱱᱟ᱾ ᱟᱨ ᱢᱤᱫᱴᱤᱡ ᱫᱚ ᱱᱚᱜᱼᱚ ᱱᱚᱣᱟ ᱠᱟᱱᱟ᱾ ᱛᱚ ᱟᱨ ᱢᱤᱫᱴᱤᱡ ᱫᱚ ᱡᱟᱹᱨᱥᱤ ᱠᱟᱱᱟ᱾ ᱪᱚᱞᱚ ᱵᱚᱭᱦᱟ ᱠᱚ, ᱦᱟᱸᱰᱮ ᱱᱟᱰᱮ ᱵᱟᱝ ᱡᱟᱨᱢᱟᱜ ᱛᱟᱨᱢᱟᱜ ᱟᱛᱮᱫ ᱥᱯᱤᱱ ᱵᱟᱠᱷᱨᱟ ᱵᱚᱱ ᱨᱤᱠᱟᱹᱭᱟ᱾ ᱛᱚ ᱯᱷᱟᱥᱴ ᱫᱚ ᱠᱮᱨᱮᱠᱴᱚᱨ ᱵᱚᱱ ᱪᱮᱧᱡᱟ᱾ ᱛᱚ ᱠᱮᱨᱮᱠᱴᱚᱨ ᱪᱮᱧᱡᱽ ᱞᱮᱠᱷᱟᱱ ᱫᱚ ᱞᱚᱜᱚᱱ ᱧᱟᱢᱚᱜ ᱨᱮᱱᱟᱜ ᱪᱟᱱᱥ ᱦᱮᱱᱟᱜ ᱟᱠᱟᱫ᱾ ᱛᱚᱵᱮ ᱪᱚᱞᱚ ᱵᱚᱱ ᱪᱟᱞᱟᱣ ᱞᱮᱱ ᱜᱮ, ᱞᱚᱜᱚᱱ ᱛᱮ ᱪᱟᱞᱟᱣ ᱠᱟᱛᱮ ᱵᱚᱱ ᱥᱯᱤᱱᱟ᱾ ᱱᱚᱜᱼᱚᱭ ᱯᱮ ᱧᱮᱞᱮᱫ ᱜᱮᱭᱟ ᱡᱟᱹᱨᱥᱤ, ᱛᱚᱵᱮ ᱯᱷᱟᱥᱴ ᱥᱯᱤᱱ ᱫᱮᱠᱷᱟ ᱡᱟᱠ ᱪᱮᱫ ᱪᱤᱠᱟᱹᱜ ᱠᱟᱱᱟ, ᱧᱮᱞ ᱛᱟᱵᱚᱱ ᱯᱮ᱾ ᱳ ᱵᱷᱟᱭ, ᱳ ᱵᱷᱟᱭ, ᱳ ᱵᱷᱟᱭ, ᱯᱨᱚᱛᱷᱚᱢ ᱥᱯᱤᱱ ᱨᱮᱵᱚᱱ ᱧᱟᱢ ᱟᱠᱟᱫ, ᱚᱱᱟ ᱢᱟ ᱟᱹᱰᱤ ᱨᱟᱹᱥᱠᱟᱹ ᱠᱟᱛᱷᱟ᱾ ᱛᱚᱵᱮ ᱟᱵᱚ ᱟᱨ ᱵᱟᱨᱭᱟ ᱵᱚᱱᱰᱚᱞ ᱧᱟᱢ ᱨᱮᱱᱟᱜ ᱟᱥ ᱛᱟᱦᱮᱸᱭᱮᱱ ᱛᱟᱵᱚᱱᱟ᱾ ᱫᱮᱠᱷᱟ ᱡᱟᱠ ᱚᱱᱟ ᱟᱥ ᱛᱤᱨᱮ ᱯᱩᱨᱟᱹᱜ ᱠᱟᱱᱟ᱾ ᱛᱚ ᱧᱮᱞ ᱞᱮᱜᱮ ᱵᱚᱱ᱾ ᱛᱚᱵᱮ ᱵᱚᱭᱦᱟ ᱠᱚ, ᱧᱮᱞᱮ ᱯᱮ ᱱᱩᱭ ᱟᱲᱟᱢ ᱱᱚᱣᱟ ᱫᱚᱛᱚ ᱦᱚᱨᱚᱜ ᱟᱛᱮ ᱟᱹᱰᱤ ᱦᱮᱱᱰᱥᱚᱢ ᱜᱮ ᱧᱮᱞᱚᱜ ᱠᱟᱱᱟ᱾ ᱦᱮᱱᱰᱥᱚᱢ ᱜᱮᱯᱮ ᱧᱮᱞᱮ ᱠᱟᱱᱟ ᱥᱮ ᱵᱟᱝ, ᱠᱚᱢᱮᱱᱴ ᱛᱟᱵᱚᱱ ᱯᱮ᱾ ᱱᱤᱛᱚᱜ ᱚᱠᱛᱚ ᱵᱟᱝ ᱵᱤᱞᱚᱢ ᱟᱛᱮ ᱠᱮᱨᱮᱠᱴᱚᱨ ᱪᱮᱧᱡᱽ ᱟᱛᱮ ᱟᱨ ᱢᱤᱫᱴᱤᱡ ᱵᱚᱱ ᱥᱯᱤᱱᱟ᱾ ᱛᱚ ᱚᱠᱚᱭ ᱠᱮᱨᱮᱠᱴᱚᱨ ᱵᱚᱱ ᱤᱫᱤᱭᱟ? ᱠᱮᱞᱤ ᱵᱚᱱ ᱤᱫᱤᱭᱟ᱾ ᱫᱮᱠᱷᱟ ᱡᱟᱠ ᱟᱲᱟᱢ ᱢᱟ ᱟᱡᱟᱜ ᱢᱤᱫᱴᱤᱡ ᱥᱯᱤᱱ ᱨᱮ ᱯᱟᱣᱟᱨ ᱮ ᱫᱮᱠᱷᱟᱣ ᱠᱮᱫ ᱛᱟᱭᱟ᱾ ᱠᱮᱞᱤ ᱟᱡᱟᱜ ᱢᱤᱫᱴᱤᱡ ᱥᱯᱤᱱ ᱨᱮ ᱯᱟᱣᱟᱨ ᱮ ᱫᱮᱠᱷᱟᱣ ᱫᱟᱲᱮᱭᱟᱜ ᱠᱟᱱᱟ ᱥᱮ ᱵᱟᱝ, ᱚᱱᱟ ᱵᱚᱱ ᱧᱮᱞᱟ᱾ ᱛᱚ ᱪᱟᱞᱟᱣ ᱞᱮᱱ ᱜᱮᱵᱚᱱ ᱥᱯᱤᱱ ᱵᱟᱠᱷᱨᱟ, ᱡᱟᱹᱨᱥᱤ ᱵᱟᱠᱷᱨᱟ ᱥᱯᱤᱱ᱾ ᱫᱮᱠᱷᱟ ᱡᱟᱠ ᱪᱮᱫ ᱪᱤᱠᱟᱹᱜ ᱠᱟᱱᱟ᱾ ᱯᱮᱱᱴ ᱥᱩᱴ ᱫᱚᱛᱚ, ᱳ ᱵᱷᱟᱭ, ᱳ ᱵᱷᱟᱭ, ᱳ ᱠᱤ ᱵᱚᱞᱛᱮ ᱦᱮᱸ, ᱠᱮᱞᱤ ᱦᱚᱸ ᱟᱡᱟᱜ ᱢᱤᱫᱴᱤᱡ ᱥᱯᱤᱱ ᱨᱮᱜᱮ ᱟᱡᱟᱜ ᱡᱟᱞᱣᱟᱭ ᱫᱮᱠᱷᱟᱣ ᱟᱠᱟᱫᱼᱟ᱾ ᱛᱚ ᱟᱹᱰᱤ ᱨᱟᱹᱥᱠᱟᱹ ᱠᱟᱛᱷᱟ᱾ ᱟᱨ ᱵᱟᱫ ᱵᱟᱹᱠᱤ ᱛᱟᱦᱮᱸᱭᱮᱱᱟ ᱱᱚᱜᱼᱚ ᱱᱚᱣᱟ ᱵᱚᱱᱰᱚᱞ᱾ ᱯᱩᱭᱞᱩ ᱫᱷᱟᱣ ᱞᱮᱠᱟᱜᱮ ᱱᱤᱭᱟᱹ ᱫᱷᱟᱣ ᱦᱚᱸ ᱠᱮᱨᱮᱠᱴᱚᱨ ᱪᱮᱧᱡᱽ ᱠᱟᱛᱮ ᱵᱚᱱ ᱥᱯᱤᱱᱟ᱾ ᱫᱮᱠᱷᱟ ᱡᱟᱠ ᱚᱠᱚᱭ ᱠᱮᱨᱮᱠᱴᱚᱨ ᱵᱚᱱ ᱤᱫᱤᱭᱟ, ᱚᱠᱚᱭ ᱵᱚᱱ ᱤᱫᱤᱭᱟ᱾ ᱠᱮᱞᱤ ᱢᱚᱛᱮ ᱢᱟᱵᱚᱱ ᱥᱯᱤᱱ ᱠᱮᱜᱼᱟ, ᱛᱚᱵᱮ ᱦᱟᱭᱟᱴᱳ ᱵᱚᱱ ᱥᱯᱤᱱᱟ, ᱦᱟᱭᱟᱴᱳ ᱛᱮᱫᱚ᱾ ᱛᱚᱵᱮ ᱳ ᱵᱷᱟᱭ, ᱛᱮᱦᱮᱧ ᱢᱤᱫᱴᱤᱡ ᱯᱮ ᱵᱟᱲᱟᱭ ᱟᱠᱟᱫᱼᱟ ᱥᱮ ᱵᱟᱝ, ᱱᱟᱣᱟ ᱠᱮᱨᱮᱠᱴᱚᱨ ᱮ ᱧᱟᱢ ᱟᱠᱟᱱᱟ᱾ ᱛᱚ ᱩᱱᱤ ᱛᱮᱵᱚᱱ ᱥᱯᱤᱱᱟ᱾ ᱚᱠᱟᱭᱮᱱᱟᱭ ᱩᱱᱤ? ᱳ ᱵᱷᱟᱭ, ᱟᱲᱟᱢ ᱪᱟᱪᱟ ᱜᱮ ᱧᱮᱞᱟᱢᱚᱜ ᱠᱟᱱᱟᱭ᱾ ᱚᱠᱟᱭᱮᱱᱟᱭ? ᱳ ᱵᱷᱟᱭ, ᱟᱲᱟᱢ ᱪᱟᱪᱟ ᱪᱮᱛᱟᱱ ᱨᱮ ᱦᱮᱱᱟᱜ ᱟᱠᱟᱫᱮᱭᱟ᱾ ᱳ ᱵᱷᱟᱭ, ᱟᱲᱟᱢ ᱪᱟᱪᱟ ᱪᱮᱛᱟᱱ ᱨᱮ ᱦᱮᱱᱟᱜ ᱢᱮᱭᱟ᱾ ᱛᱚᱵᱮ ᱫᱮᱠᱷᱟ ᱡᱟᱠ ᱟᱢᱟᱜ ᱯᱟᱣᱟᱨ ᱮᱢ ᱫᱮᱠᱷᱟᱣ ᱫᱟᱲᱮᱭᱟᱜ ᱠᱟᱱᱟ ᱥᱮ ᱵᱟᱝ᱾ ᱧᱮᱞ ᱠᱮᱫ ᱜᱮᱭᱟ ᱯᱮ ᱵᱚᱭᱦᱟ ᱠᱚ, ᱡᱷᱚᱛᱚ ᱥᱯᱤᱱ ᱨᱮᱜᱮ, ᱢᱤᱢᱤᱫᱴᱤᱡ ᱥᱯᱤᱱ ᱨᱮᱜᱮ ᱡᱷᱚᱛᱚ ᱵᱚᱱᱰᱚᱞ ᱵᱚᱱ ᱧᱟᱢ ᱟᱠᱟᱫ᱾ ᱛᱚᱵᱮ ᱟᱨ ᱢᱤᱫᱴᱤᱡ ᱞᱟᱥᱴ ᱵᱚᱱᱰᱚᱞ ᱦᱮᱱᱟᱜ ᱟᱠᱟᱫ, ᱚᱱᱟ ᱱᱩᱭ ᱱᱟᱣᱟ ᱠᱮᱨᱮᱠᱴᱚᱨ ᱥᱯᱤᱱ ᱠᱟᱛᱮ ᱵᱚᱱ ᱧᱟᱢᱮᱫᱼᱟ ᱥᱮ ᱵᱟᱝ, ᱧᱮᱞ ᱛᱟᱵᱚᱱ ᱯᱮ᱾ ᱪᱮᱫ ᱯᱮ ᱵᱷᱟᱹᱵᱤᱜᱼᱟ, ᱧᱟᱢᱟᱵᱚᱱ ᱥᱮ ᱵᱟᱝ? ᱫᱮᱠᱷᱟ ᱡᱟᱠ ᱪᱮᱫ ओ भाई, ओ भाई, ओपी बोलते हैं। ᱯᱮᱭᱟ ᱥᱯᱤᱱ ᱨᱮ ᱯᱮᱭᱟ ᱵᱚᱱᱰᱚᱞ, ᱚᱱᱟ ᱵᱟᱠᱷᱨᱟ ᱢᱟ ᱞᱟᱭᱤᱠ ᱵᱟᱱᱛᱟ ᱦᱟᱭ ᱵᱷᱟᱭ᱾ ᱛᱚᱵᱮ ᱟᱹᱰᱤ ᱱᱟᱯᱟᱭ ᱠᱟᱛᱷᱟ, ᱚᱱᱟ ᱵᱚᱱᱰᱚᱞ ᱠᱚ ᱵᱟᱝᱵᱚᱱ ᱧᱟᱢ ᱦᱩᱭ ᱟᱠᱟᱫᱼᱟ᱾ ᱛᱚᱵᱮ ᱧᱮᱞ ᱧᱚᱜᱟᱵᱚᱱ ᱦᱚᱨᱚᱜ ᱟᱛᱮ ᱪᱮᱫ ᱞᱮᱠᱟ ᱧᱮᱞᱚᱜ ᱠᱟᱱᱟ᱾ ᱛᱚ ᱚᱠᱟᱭᱮᱱᱟ ᱚᱱᱟ ᱵᱚᱱᱰᱚᱞ? ᱚᱠᱟᱭᱮᱱᱟ, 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 ᱚᱠᱟᱭᱮᱱᱟ? ᱳ ᱵᱷᱟᱭ, ᱱᱚᱜᱼᱚᱭ ᱫᱷᱟᱨᱟ᱾ ᱛᱚᱵᱮ ᱧᱮᱞ ᱧᱚᱜᱟᱵᱚᱱ ᱚᱠᱟ ᱞᱮᱠᱟ ᱧᱮᱞᱚᱜ ᱠᱟᱱᱟ, ᱟᱯᱮ ᱠᱚ ᱠᱚᱢᱮᱱᱴ ᱛᱟᱵᱚᱱ ᱯᱮ᱾ ᱧᱮᱞ ᱛᱟᱵᱚᱱ ᱯᱮ, ᱯᱟᱞᱮ ᱱᱟᱯᱟᱭ ᱜᱮᱯᱮ ᱵᱩᱡᱷᱟᱹᱣᱟ᱾ ᱛᱚ ᱟᱨ ᱢᱤᱫᱴᱤᱡ ᱵᱚᱱ ᱧᱮᱞᱟ ᱚᱠᱟᱭᱮᱱᱟ, ᱚᱱᱟ ᱦᱚᱨᱚᱜ ᱟᱛᱮ ᱵᱚᱱ ᱧᱮᱞ ᱧᱚᱜᱟ ᱦᱮᱱᱰᱥᱚᱢ ᱜᱮ ᱧᱮᱞᱚᱜ ᱠᱟᱱᱟᱭ ᱥᱮ ᱵᱟᱝᱟ᱾ ᱛᱚ ᱱᱚᱜᱼᱚᱭ ᱛᱚᱨᱟ ᱚᱱᱟ ᱦᱚᱸᱵᱚᱱ ᱧᱮᱞ ᱧᱚᱜᱟ᱾ ᱳ ᱵᱷᱟᱭ, ᱱᱚᱣᱟ ᱦᱚᱸ ᱯᱩᱨᱟᱹ ᱨᱳᱢᱟᱱᱥ ᱞᱮᱠᱟ ᱧᱮᱞᱚᱜ ᱠᱟᱱᱟ᱾ ᱛᱚ ᱪᱮᱫ ᱦᱚᱸ ᱵᱟᱝ ᱠᱟᱱᱟ, ᱟᱹᱰᱤ ᱱᱟᱯᱟᱭ ᱜᱮ᱾ ᱛᱚᱵᱮ ᱵᱷᱤᱰᱤᱭᱳ ᱢᱩᱪᱟᱹᱫ ᱢᱟᱦᱟ ᱨᱮ ᱟᱨ ᱢᱤᱫᱴᱤᱡ ᱞᱟᱹᱭ ᱥᱟᱱᱟᱧ ᱠᱟᱱᱟ, ᱛᱚᱵᱮ ᱱᱤᱛ ᱫᱷᱟᱹᱵᱤᱡ ᱛᱮ ᱚᱠᱚᱭ ᱠᱚ ᱵᱷᱤᱰᱤᱭᱳ ᱠᱚ ᱡᱩᱫᱤ ᱟᱹᱣᱨᱤ ᱯᱮ ᱞᱟᱭᱤᱠᱟ ᱟᱨ ᱪᱮᱱᱮᱞ ᱟᱹᱣᱨᱤ ᱯᱮ ᱥᱟᱵᱥᱠᱨᱟᱭᱤᱵᱟ, ᱛᱚᱵᱮ ᱪᱟᱞᱟᱣ ᱠᱟᱛᱮ ᱱᱤᱛᱚᱜ ᱜᱮ ᱵᱷᱤᱰᱤᱭᱳ ᱞᱟᱭᱤᱠ ᱟᱨ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱱᱚᱣᱟ ᱧᱮᱞᱮᱫ ᱜᱮᱭᱟ ᱯᱮ, ᱱᱚᱣᱟ ᱡᱟᱹᱨᱥᱤ ᱫᱚ ᱠᱟᱯᱷᱤ ᱦᱟᱨᱰ ᱜᱮ ᱧᱮᱞᱚᱜ ᱠᱟᱱᱟ᱾ ᱟᱵᱚᱨᱮᱱ ᱵᱚᱭᱦᱟ ᱠᱚ ᱡᱩᱫᱤ ᱱᱤᱛ ᱫᱷᱟᱹᱵᱤᱡ ᱛᱮ ᱱᱚᱣᱟ ᱵᱚᱱᱰᱚᱞ ᱠᱚ ᱟᱹᱣᱨᱤ ᱯᱮ ᱩᱰᱩᱠᱟ, ᱛᱚᱵᱮ ᱞᱚᱜᱚᱱ ᱪᱟᱞᱟᱜ ᱛᱟᱵᱚᱱ ᱯᱮ, ᱩᱰᱩᱠ ᱛᱟᱵᱚᱱ ᱯᱮ ᱟᱨ ᱨᱟᱹᱥᱠᱟᱹᱭ ᱛᱟᱵᱚᱱ ᱯᱮ᱾